ᱡᱚᱦᱟᱨ ᱜᱮ ᱥᱟᱱᱟᱢ ᱠᱚ᱾ ᱛᱮᱦᱮᱧ ᱫᱚ ᱢᱤᱫᱴᱟᱝ ᱱᱟᱣᱟ ᱥᱟᱱᱛᱟᱞᱤ ᱯᱷᱟᱱᱤ ᱱᱤᱭᱩᱡᱽ ᱯᱟᱲᱦᱟᱣ ᱟᱛᱮ ᱤᱧ ᱥᱮᱴᱮᱨᱮᱱᱟ᱾ ᱟᱥᱚᱜ ᱠᱟᱹᱱᱟᱹᱧ ᱱᱚᱣᱟ ᱱᱤᱭᱩᱡᱽ ᱯᱟᱲᱦᱟᱣ ᱯᱮ ᱠᱩᱥᱤᱭᱟᱜᱼᱟ ᱟᱨ ᱨᱟᱹᱥᱠᱟᱹ ᱯᱮ ᱵᱩᱡᱷᱟᱹᱣᱟ᱾ ᱛᱚ ᱵᱮᱥᱤ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱵᱚᱱ ᱮᱛᱚᱦᱚᱵ ᱞᱮᱜᱮ᱾ ᱥᱮᱨᱢᱟ ᱟᱲᱟᱝ, ᱴᱩᱰᱩ ᱠᱤᱝ ᱥᱴᱟᱨ᱾ ᱤᱧ ᱜᱮ ᱦᱮᱸᱫᱮ ᱢᱮᱨᱚᱢ᱾ ᱠᱷᱚᱵᱚᱨᱤᱧ ᱯᱟᱲᱦᱟᱣᱮᱫᱼᱟ ᱪᱟᱯᱪᱟᱯᱟ ᱞᱚᱦᱚᱫ ᱛᱩᱭᱩ ᱦᱮᱢᱵᱨᱚᱢ᱾ ᱯᱳᱭᱞᱳ ᱨᱮᱜᱮ ᱵᱤᱥᱮᱥ ᱵᱤᱥᱮᱥ ᱠᱷᱚᱵᱚᱨ᱾ ᱪᱟᱞᱟᱣᱮᱱ ᱥᱟᱹᱜᱩᱱ ᱢᱟᱦᱟ ᱦᱤᱞᱳᱜ ᱫᱷᱟᱫᱨᱟᱦᱟᱴᱟ ᱢᱩᱡ ᱟᱨ ᱥᱮᱛᱟᱣᱟᱜ ᱜᱚᱲᱚ ᱥᱚᱯᱚᱦᱚᱫ ᱟᱨ ᱰᱷᱤᱯᱪᱩ ᱪᱮᱬᱮᱭᱟᱜ ᱦᱚᱦᱚᱛᱮ ᱡᱤᱭᱟᱹᱞᱤ ᱠᱚᱣᱟᱜ ᱢᱤᱫ ᱢᱟᱨᱟᱝ ᱠᱩᱞᱦᱤ ᱫᱩᱲᱩᱵ ᱦᱩᱭ ᱥᱟᱹᱛ ᱮᱱᱟ᱾ ᱚᱱᱟ ᱠᱩᱞᱦᱤ ᱫᱩᱲᱩᱵ ᱨᱮ ᱢᱤᱫ ᱵᱷᱩᱞᱤ ᱥᱮᱛᱟᱭ ᱞᱟᱹᱭ ᱥᱚᱫᱚᱨ ᱠᱮᱫᱟ ᱵᱟᱝᱢᱟ ᱥᱟᱱᱟᱢ ᱢᱟᱹᱱᱢᱤ ᱜᱮ ᱚᱲᱟᱜ ᱠᱷᱚᱱᱟᱜ ᱵᱟᱝ ᱠᱚ ᱩᱰᱩᱠ ᱟᱠᱟᱱ ᱛᱮ ᱥᱟᱱᱟᱢ ᱥᱮᱛᱟ ᱜᱮ ᱟᱹᱰᱤ ᱟᱱᱟᱴ ᱨᱮ ᱢᱮᱱᱟᱜ ᱠᱚᱣᱟ᱾ ᱡᱚᱢᱟᱜ ᱵᱟᱝ ᱠᱚ ᱧᱟᱢᱮᱫ ᱠᱷᱟᱹᱛᱤᱨ ᱱᱤᱛᱚᱜ ᱫᱚ ᱦᱚᱭ ᱰᱚᱜᱽ ᱡᱚᱢ ᱠᱟᱛᱮ ᱜᱮ ᱵᱟᱧᱪᱟᱣ ᱢᱮᱱᱟᱜ ᱠᱚᱣᱟ ᱢᱮᱱᱛᱮ ᱠᱚ ᱞᱟᱹᱭ ᱥᱚᱫᱚᱨ ᱟᱠᱟᱫᱟ᱾ ᱟᱨ ᱱᱚᱛᱮ ᱢᱤᱫᱴᱟᱝ ᱪᱩᱯᱲᱤ ᱵᱟᱺᱰᱤ ᱥᱮᱛᱟᱭ ᱞᱟᱹᱭ ᱥᱚᱫᱚᱨ ᱟᱠᱟᱫᱟ ᱵᱟᱝᱢᱟ ᱢᱚᱬᱮ ᱠᱚᱢ ᱵᱟᱨ ᱤᱥᱤ ᱢᱟᱦᱟ ᱢᱩᱫᱽᱨᱮ ᱢᱟᱹᱱᱢᱤ ᱠᱚ ᱚᱲᱟᱜ ᱠᱷᱚᱱᱟᱜ ᱵᱟᱝ ᱠᱚ ᱩᱰᱩᱠ ᱞᱮᱱᱠᱷᱟᱱ ᱟᱹᱰᱤ ᱞᱚᱜᱚᱱ ᱜᱮ ᱢᱤᱫ ᱢᱟᱨᱟᱝ ᱵᱷᱩᱞᱤ ᱥᱮᱛᱟ ᱠᱚᱣᱟᱜ ᱢᱤᱪᱷᱤᱞ ᱠᱚ ᱩᱰᱩᱠᱟ ᱢᱮᱱᱛᱮᱭ ᱫᱟᱹᱵᱤ ᱟᱠᱟᱫᱟ᱾ ᱟᱨ ᱱᱚᱛᱮ ᱢᱤᱫᱴᱟᱝ ᱢᱩᱡ ᱢᱟᱹᱱᱢᱤ ᱴᱷᱮᱱᱮ ᱞᱮᱵᱮᱫ ᱯᱚᱥᱟᱜ ᱦᱚᱪᱚ ᱟᱠᱟᱱ ᱛᱮ ᱩᱱᱤ ᱢᱩᱡ ᱟᱜ ᱞᱟᱡ ᱡᱟᱸᱜᱟ ᱯᱚᱴᱟ ᱛᱮᱫ ᱫᱚ ᱯᱟᱸᱡᱟ ᱛᱮ ᱵᱟᱝ ᱠᱚ ᱧᱟᱢᱮᱫ ᱛᱟᱭᱟ᱾ ᱚᱱᱟ ᱯᱟᱸᱡᱟ ᱧᱟᱢ ᱞᱟᱹᱜᱤᱫ ᱜᱮ ᱠᱟᱴᱠᱚᱢ CID ᱫᱚ ᱛᱚᱫᱚᱱᱛᱚ ᱨᱮᱠᱚ ᱟᱬᱜᱚ ᱟᱠᱟᱱᱟ᱾ ᱛᱚᱵᱮ ᱱᱚᱣᱟ ᱠᱩᱞᱦᱤ ᱫᱩᱲᱩᱵ ᱨᱮ ᱱᱤᱛᱚᱜ ᱥᱟᱱᱟᱢ ᱢᱟᱹᱱᱢᱤ ᱜᱮ ᱠᱷᱟᱧᱪᱟ ᱨᱮ ᱞᱮᱠᱟ ᱚᱲᱟᱜ ᱨᱮ ᱢᱮᱱᱟᱜ ᱠᱚᱣᱟ, ᱚᱱᱟ ᱦᱚᱛᱮᱡ ᱛᱮ ᱮᱴᱟᱜ ᱡᱟᱱᱣᱟᱨ ᱠᱚᱫᱚ ᱟᱹᱰᱤ ᱨᱟᱹᱥᱠᱟᱹ ᱠᱚ ᱟᱴᱠᱟᱨ ᱟᱠᱟᱫᱟ᱾ ᱟᱨ ᱱᱚᱛᱮ ᱟᱸᱰᱤᱡᱰᱤ ᱟᱛᱳ ᱨᱮ ᱢᱤᱫ ᱦᱟᱲᱟᱢ ᱥᱮᱛᱟᱜ ᱨᱮᱜᱮ ᱜᱟᱹᱰᱭᱟᱹ ᱛᱮ ᱦᱩᱛᱩᱢᱚᱜ ᱮ ᱪᱟᱞᱟᱣ ᱞᱮᱱᱟ᱾ ᱦᱩᱛᱩᱢᱚᱜ ᱡᱚᱠᱷᱟᱱ ᱜᱟᱹᱰᱭᱟᱹ ᱨᱮᱱ ᱢᱤᱫ ᱪᱟᱪᱟᱨᱦᱟᱜ ᱨᱚᱴᱮ ᱦᱟᱲᱟᱢᱟᱜ ᱯᱮᱸᱫᱟ ᱥᱮᱫ ᱨᱮᱭ ᱯᱷᱟᱸᱫᱟ ᱠᱮᱫᱮ ᱠᱷᱟᱱ ᱦᱟᱲᱟᱢ ᱫᱚ ᱚᱠᱟ ᱥᱮᱱ ᱪᱚᱭ ᱚᱴᱟᱝ ᱟᱠᱟᱱᱟ, ᱱᱤᱛ ᱦᱚᱸ ᱯᱟᱸᱡᱟ ᱛᱮ ᱵᱟᱝ ᱠᱚ ᱧᱟᱢᱮ ᱠᱟᱱᱟ᱾ ᱤᱱᱟᱹ ᱛᱟᱭᱚᱢ ᱯᱩᱞᱤᱥ ᱨᱮᱱ ᱵᱷᱩᱞᱤ ᱥᱮᱛᱟ ᱠᱚ ᱟᱹᱜᱩ ᱠᱟᱛᱮ ᱡᱤ ᱛᱮᱠᱚ ᱧᱟᱢ ᱠᱮᱫᱮᱭᱟ ᱵᱟᱝᱢᱟ ᱩᱱᱤ ᱦᱟᱲᱟᱢ ᱫᱚ ᱮᱰᱷᱮ ᱡᱟᱹᱱᱩᱢ ᱜᱟᱡᱟᱲ ᱨᱮᱭ ᱧᱩᱨ ᱞᱮᱱᱟ᱾ ᱠᱷᱮᱞᱳᱰ ᱠᱷᱚᱵᱚᱨ᱾ ᱱᱮᱥ ᱦᱚᱸ ᱥᱤᱨᱚᱢ ᱜᱟᱡᱟᱲ ᱨᱮ ᱪᱩᱠᱩ ᱪᱩᱠᱩ ᱛᱮ ᱟᱹᱰᱤ ᱡᱟᱠ ᱡᱚᱢᱚᱠ ᱥᱟᱞᱟᱜ ᱜᱩᱲᱜᱩ ᱠᱟᱨᱟᱢ ᱮᱱᱮᱡ ᱥᱟᱹᱛ ᱦᱩᱭ ᱮᱱᱟ᱾ ᱱᱚᱣᱟ ᱮᱱᱮᱡ ᱨᱮ ᱯᱷᱟᱭᱱᱮᱞ ᱨᱮᱠᱤᱱ ᱮᱱᱮᱡ ᱮᱱᱟ ᱡᱷᱤᱡ ᱛᱟᱢ ᱵᱟᱲᱜᱮ ᱫᱩᱣᱟᱹᱨ ᱥᱟᱶᱛᱮ ᱥᱤᱧ ᱛᱟᱢ ᱠᱩᱞᱦᱤ ᱫᱩᱣᱟᱹᱨ᱾ ᱚᱱᱟ ᱯᱷᱟᱭᱱᱮᱞ ᱠᱷᱮᱞᱳᱰ ᱨᱮ ᱡᱷᱤᱡ ᱛᱟᱢ ᱵᱟᱲᱜᱮ ᱫᱩᱣᱟᱹᱨ ᱨᱮᱱ ᱜᱳᱞᱠᱤᱯᱟᱨ ᱟᱹᱰᱤ ᱡᱳᱨ ᱵᱚᱞ ᱮ ᱥᱩᱴ ᱟᱠᱟᱫᱮᱭᱟ᱾ ᱩᱱᱤ ᱵᱚᱞ ᱱᱤᱛ ᱦᱟᱹᱵᱤᱡ ᱛᱮ ᱟᱹᱣᱨᱤ ᱧᱩᱨᱩᱜᱼᱟ᱾ ᱛᱟᱞᱮ ᱥᱟᱠᱟᱢ ᱨᱮᱱᱟᱜ ᱫᱩᱨᱵᱤᱱ ᱛᱮᱠᱚ ᱧᱮᱞ ᱠᱮᱫᱮᱭᱟ, ᱵᱟᱝᱢᱟ ᱩᱱᱤ ᱵᱚᱞ ᱫᱚ ᱪᱟᱸᱫᱚ ᱢᱟᱢᱟ ᱴᱷᱮᱱᱮ ᱥᱮᱴᱮᱨ ᱟᱠᱟᱱᱟ᱾ ᱛᱚᱵᱮ ᱥᱤᱧ ᱛᱟᱢ ᱠᱩᱞᱦᱤ ᱫᱩᱣᱟᱹᱨ ᱫᱚ ᱵᱟᱨ ᱯᱷᱟᱸᱫᱟ ᱜᱳᱞ ᱛᱮᱠᱚ ᱯᱟᱹᱦᱩᱲ ᱦᱚᱪᱚ ᱟᱠᱟᱱᱟ᱾ ᱥᱤᱨᱯᱟᱹ ᱪᱟᱯᱟᱞ ᱟᱠᱷᱲᱟ ᱨᱮᱠᱚ ᱛᱟᱦᱮᱸ ᱠᱟᱱᱟ ᱢᱟᱱᱚᱛᱟᱱ ᱠᱷᱚᱠᱨᱚᱢᱩᱠᱷᱤ ᱢᱟᱨᱟᱱᱰᱤ, ᱰᱷᱚᱲᱵᱚᱦᱚᱜ ᱠᱤᱥᱠᱩ, ᱡᱟᱢᱲᱩ ᱥᱚᱨᱮᱱ ᱟᱨᱦᱚᱸ ᱮᱢᱟᱱ ᱠᱚ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾